ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱫᱷᱤᱨᱮᱱᱫᱨᱚᱱᱟᱛᱷ ᱦᱮᱢᱵᱽᱨᱚᱢ, ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱢᱟᱞᱟ ᱫᱷᱟᱹᱨᱛᱤ ᱨᱮ ᱪᱟᱸᱫᱚ ᱵᱚᱸᱜᱟ ᱛᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱟᱹᱠᱤᱞ ᱫᱟᱲᱮ ᱵᱟᱝ ᱨᱮ ᱱᱮᱛᱮ ᱦᱚᱸ ᱟᱵᱚ ᱛᱟᱭᱚᱢ ᱨᱮ᱾ ᱦᱮ ᱵᱚᱭᱦᱟ ᱦᱚᱲᱟᱜ ᱠᱟᱹᱢᱤ ᱨᱮ᱾ ᱟᱸᱜᱟ ᱛᱚᱨᱟ ᱨᱮ ᱜᱮ ᱦᱮ ᱵᱚᱭᱦᱟ ᱦᱚᱲᱟᱜ ᱠᱟᱹᱢᱤ ᱨᱮ᱾ ᱵᱟᱵᱚᱱ ᱛᱟᱦᱮᱱ ᱛᱟᱭᱚᱢ ᱨᱮ, ᱟᱹᱠᱤᱞ ᱛᱮᱵᱚᱱ ᱞᱟᱦᱟ ᱨᱮ᱾ ᱟᱹᱠᱤᱞ ᱟᱨᱡᱟᱣ ᱠᱟᱛᱮ ᱡᱚᱢᱟᱜ ᱫᱮᱵᱚᱱ ᱯᱮᱨᱮᱡ ᱨᱮ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱫᱷᱤᱨᱮᱱᱫᱨᱚᱱᱟᱛᱷ ᱦᱮᱢᱵᱽᱨᱚᱢ, ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱡᱟᱯᱟᱱ ᱨᱮᱱ ᱢᱟᱨᱟᱝ ᱢᱚᱱᱛᱨᱤ ᱯᱷᱩᱢᱤᱭᱳ ᱠᱤᱥᱤᱫᱟ ᱢᱩᱫᱽᱨᱮ ᱫᱩᱯᱲᱩᱵ ᱛᱟᱭᱚᱢ ᱵᱟᱱᱟᱨ ᱫᱤᱥᱚᱢ ᱜᱮ ᱛᱩᱨᱩᱭ ᱜᱚᱴᱟᱝ ᱧᱩᱢᱟᱱᱟᱜ ᱨᱟᱡᱤᱱᱟᱢᱟ ᱨᱮᱠᱤᱱ ᱥᱚᱦᱤ ᱛᱚᱯᱚᱞ ᱟᱠᱟᱱᱟ᱾ ᱵᱷᱟᱨᱚᱛ ᱟᱨ ᱡᱟᱯᱟᱱ 14 ᱟᱱᱟᱜ ᱪᱩᱲᱟᱹᱣᱱᱟ ᱦᱮᱞᱢᱮᱞ ᱨᱮ ᱥᱚᱦᱤ ᱛᱚᱯᱚᱞ ᱟᱠᱟᱱ ᱨᱟᱡᱤᱱᱟᱢᱟ ᱠᱚ ᱢᱩᱫᱽᱨᱮ ᱥᱟᱭᱵᱟᱨ ᱫᱩᱜ ᱫᱟᱨᱟᱢ, ᱚᱸᱡᱽᱨᱟ ᱫᱟᱜ ᱱᱟᱯᱟᱭ ᱠᱟᱜ ᱵᱮᱵᱚᱥᱛᱟ, ᱥᱚᱪᱪᱷᱚ ᱥᱚᱠᱛᱤ, ᱠᱟᱹᱴᱷᱟᱹᱢ ᱩᱛᱱᱟᱹᱣ, ᱱᱟᱜᱟᱨ ᱩᱛᱱᱟᱹᱣ ᱞᱮᱠᱟᱱ ᱥᱟᱛᱟᱢ ᱠᱚ ᱦᱮᱱᱟᱜᱼᱟ᱾ ᱦᱚᱞᱟ ᱥᱤᱸᱜᱟᱹᱲ ᱱᱟᱣᱟ ᱫᱤᱞᱞᱤ ᱨᱮ ᱢᱟᱬᱛᱮ ᱛᱷᱚᱠ ᱨᱮ ᱜᱟᱯᱟᱞᱢᱟᱨᱟᱣ ᱛᱟᱭᱚᱢ ᱱᱚᱣᱟ ᱨᱟᱡᱤᱱᱟᱢᱟ ᱫᱚ ᱥᱩᱦᱤ ᱛᱚᱯᱚᱞ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱚᱥᱴᱨᱮᱞᱤᱭᱟ ᱨᱮᱱ ᱢᱟᱨᱟᱝ ᱢᱚᱱᱛᱨᱤ ᱥᱠᱚᱴ ᱢᱚᱨᱤᱥᱚᱱ ᱜᱟᱯᱟ ᱵᱷᱟᱨᱚᱛ ᱟᱨ ᱚᱥᱴᱨᱮᱞᱤᱭᱟ ᱢᱩᱫᱽ ᱨᱮᱭᱟᱜ ᱫᱚᱥᱟᱨ ᱪᱩᱲᱟᱹᱣᱱᱟ ᱦᱮᱞᱢᱮᱞ ᱨᱮᱠᱤᱱ ᱥᱮᱞᱮᱫᱚᱜᱼᱟ᱾ ᱦᱮᱞᱢᱮᱞ ᱨᱮ ᱵᱟᱱᱟᱨ ᱫᱤᱥᱚᱢ ᱢᱩᱫᱽ ᱨᱮᱭᱟᱜ ᱡᱩᱫᱟᱹ ᱡᱩᱫᱟᱹ ᱠᱟᱢᱠᱟᱡᱽ ᱛᱤᱱᱟᱹᱜ ᱥᱟᱹᱨᱤ ᱡᱚᱣᱟᱣᱚᱜ ᱠᱟᱱᱟ, ᱚᱱᱟ ᱱᱤᱭᱟᱹ ᱜᱮ ᱜᱟᱯᱟᱞᱢᱟᱨᱟᱣ ᱦᱩᱭᱩᱜᱚᱜᱼᱟ᱾ ᱵᱤᱫᱮᱥ ᱫᱚᱯᱛᱚᱨ ᱨᱮᱱ ᱢᱩᱠᱷᱤᱭᱟᱹ ᱢᱟᱱᱚᱛᱟᱱ ᱚᱨᱤᱱᱫᱚᱢ ᱵᱟᱜᱪᱤ ᱵᱷᱟᱨᱪᱩᱣᱟᱞ ᱱᱚᱣᱟ ᱦᱮᱞᱢᱮᱞ ᱨᱮᱭᱟᱜ ᱠᱷᱚᱵᱚᱨᱮ ᱥᱚᱫᱚᱨ ᱟᱠᱟᱫᱼᱟ᱾ ᱟᱹᱱ ᱟᱹᱨᱤ ᱥᱮ ᱥᱚᱝᱵᱤᱫᱷᱟᱱ ᱨᱮᱭᱟᱜ 370 ᱨᱟᱫᱟ ᱠᱷᱟᱨᱤᱡ ᱠᱟᱜ ᱛᱟᱭᱚᱢ ᱡᱚᱢᱢᱩ ᱟᱨ ᱠᱟᱥᱢᱤᱨ ᱨᱮ ᱡᱚᱝᱜᱤ ᱦᱟᱢᱞᱟ ᱟᱹᱰᱤ ᱛᱮᱫ ᱠᱚᱢ ᱟᱠᱟᱱᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚᱭ ᱢᱮᱱ ᱟᱠᱟᱫᱼᱟ᱾ ᱢᱟᱱᱚᱛᱟᱱ ᱥᱟᱦᱚ ᱦᱚᱞᱟ ᱡᱚᱢᱢᱩ ᱨᱮ ᱡᱚᱜᱽ ᱯᱚᱱᱚᱛ ᱜᱚᱢᱠᱮ ᱢᱟᱱᱚᱛᱟᱱ ᱢᱚᱱᱳᱡᱽ ᱥᱤᱱᱦᱟ ᱟᱨ ᱯᱚᱱᱚᱛ ᱥᱟᱥᱚᱱ ᱛᱟᱹᱨᱤ ᱨᱮᱱ ᱪᱮᱛᱟᱱ ᱫᱷᱟᱯ ᱚᱯᱷᱤᱥᱟᱨ ᱠᱚ ᱥᱟᱶ ᱟᱹᱱ ᱛᱚᱯᱚᱞ ᱯᱚᱨᱤᱥᱛᱷᱤᱛᱤ ᱤᱫᱤ ᱠᱟᱛᱮ ᱜᱟᱯᱟᱞᱢᱟᱨᱟᱣ ᱚᱠᱛᱮ ᱱᱚᱣᱟᱭ ᱢᱮᱱ ᱟᱠᱟᱫᱼᱟ᱾ ᱫᱤᱥᱚᱢ ᱨᱮ ᱱᱤᱛ ᱦᱟᱹᱵᱤᱡ ᱛᱮ 181 ᱠᱟᱨᱳᱲ 21 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱱᱟ᱾ ᱯᱟᱨᱚᱢᱮᱱ 24 ᱴᱟᱲᱟᱝ ᱨᱮ 15 ᱞᱟᱠᱷ 34 ᱦᱟᱡᱟᱨ ᱢᱟᱱᱣᱟ ᱴᱤᱠᱟᱹ ᱧᱟᱢ ᱟᱠᱟᱫᱼᱟ᱾ ᱱᱚᱛᱮ ᱫᱤᱥᱚᱢ ᱨᱮ ᱦᱚᱞᱟ ᱱᱟᱣᱟ ᱠᱟᱨᱛᱮ 1761 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 3000 ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ 127 ᱡᱚᱱᱟ ᱠᱳᱨᱳᱱᱟ ᱨᱩᱜᱤ ᱦᱚᱸᱠᱚ ᱦᱟᱱᱟ ᱯᱩᱨᱤ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱨᱮ ᱱᱚᱣᱟ ᱵᱟᱰᱟᱭ ᱟᱠᱟᱱᱟ᱾ ᱱᱚᱣᱟ ᱯᱚᱱᱚᱛ ᱨᱮ ᱜᱟᱯᱟ ᱠᱷᱚᱱᱟᱜ 12 ᱵᱚᱪᱷᱚᱨ ᱠᱷᱚᱱ 14 ᱵᱚᱪᱷᱚᱨ ᱩᱢᱮᱨ ᱨᱮᱱ ᱠᱚ ᱴᱤᱠᱟᱹ ᱮᱢᱚᱜ ᱠᱟᱹᱢᱤ ᱮᱦᱚᱵᱚᱜ ᱠᱟᱱᱟ᱾ ᱴᱤᱠᱟᱹ ᱮᱢᱚᱜ ᱠᱮᱱᱫᱨᱚ ᱥᱟᱶ ᱥᱟᱶᱛᱮ ᱥᱠᱩᱞ ᱠᱚᱨᱮ ᱦᱚᱸ ᱴᱤᱠᱟᱹ ᱮᱢᱟ ᱠᱚᱣᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱥᱟᱹᱜᱩᱱ ᱢᱟᱦᱟ ᱠᱷᱚᱱ ᱫᱤᱥᱚᱢ ᱡᱟᱠᱟᱛ ᱨᱮ 12 ᱠᱷᱚᱱ 14 ᱵᱚᱪᱷᱚᱨ ᱩᱢᱮᱨ ᱨᱮᱱ ᱠᱚ ᱠᱳᱵᱷᱤᱰ ᱴᱤᱠᱟᱹ ᱮᱢᱚᱜ ᱠᱟᱹᱢᱤ ᱮᱦᱚᱵ ᱟᱠᱟᱱ ᱨᱮᱦᱚᱸ, ᱢᱮᱱᱠᱷᱟᱱ ᱡᱚᱛᱷᱟᱛ ᱥᱟᱺᱦᱤᱡ ᱥᱟᱹᱛ ᱥᱟᱯᱲᱟᱣ ᱚᱵᱷᱟᱵ ᱛᱮ ᱱᱚᱣᱟ ᱯᱚᱱᱚᱛ ᱨᱮ ᱚᱱᱟ ᱫᱚ ᱵᱟᱝ ᱪᱟᱹᱞᱩ ᱟᱠᱟᱱᱟ᱾ ᱠᱳᱞᱠᱟᱛᱟ ᱯᱩᱨᱚᱥᱚᱵᱷᱟ ᱨᱮᱱ ᱢᱮᱭᱚᱨ ᱟᱨ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ ᱱᱚᱣᱟᱭ ᱥᱚᱫᱚᱨ ᱟᱠᱟᱫᱼᱟ᱾ ᱮᱥᱤᱭᱟ ᱥᱟᱶᱛᱮ ᱤᱭᱩᱨᱳᱯ ᱨᱮᱭᱟᱜ ᱡᱩᱫᱟᱹ ᱡᱩᱫᱟᱹ ᱫᱤᱥᱚᱢ ᱨᱮ ᱠᱳᱨᱳᱱᱟ ᱩᱱᱩᱪᱟᱹᱲ ᱵᱟᱲᱦᱟᱣ ᱠᱟᱱᱟ᱾ ᱪᱤᱱ ᱫᱤᱥᱚᱢ ᱨᱮ ᱱᱟᱣᱟ ᱠᱟᱨᱛᱮ 4000 ᱠᱷᱚᱱ ᱦᱚᱸ ᱵᱟᱹᱲᱛᱤ ᱠᱳᱨᱳᱱᱟ ᱨᱮ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱪᱤᱱ ᱨᱮᱭᱟᱜ ᱟᱭᱢᱟ ᱮᱞᱟᱠᱟ ᱨᱮᱜᱮ ᱞᱚᱠᱰᱟᱣᱩᱱ ᱪᱟᱹᱞᱩ ᱟᱠᱟᱱᱟ ᱢᱮᱱᱛᱮ ᱦᱚᱸ ᱚᱱᱟ ᱫᱤᱥᱚᱢ ᱨᱮᱭᱟᱜ ᱠᱷᱚᱵᱚᱨ ᱨᱮ ᱵᱟᱰᱟᱭ ᱟᱠᱟᱱᱟ᱾ ᱯᱚᱱᱚᱛ ᱥᱚᱨᱠᱟᱨ ᱧᱮᱞᱮ ᱨᱟᱥᱟ ᱨᱮ ᱱᱮᱡᱮᱫ ᱦᱟᱵ ᱛᱮᱭᱟᱨ ᱠᱟᱜ ᱮ ᱥᱟᱭᱵᱚᱥᱛᱚ ᱟᱠᱟᱫᱼᱟ᱾ ᱩᱛᱛᱚᱨ 24 ᱯᱚᱨᱜᱚᱱᱟ ᱨᱮᱭᱟᱜ ᱫᱮᱜᱚᱝᱜᱟ ᱵᱞᱚᱠ ᱨᱮ ᱦᱮᱱᱟᱜ ᱠᱨᱤᱥᱚᱠ ᱢᱟᱱᱰᱤ ᱨᱮ ᱱᱚᱣᱟ ᱦᱟᱵ ᱛᱮᱭᱟᱨᱚᱜᱼᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱱᱚᱣᱟ ᱦᱟᱵ ᱫᱟᱨᱟᱭ ᱛᱮ ᱥᱩᱱᱫᱚᱨᱵᱚᱱ ᱮᱞᱟᱠᱟ, ᱢᱟᱞᱫᱟ, ᱢᱩᱨᱥᱤᱫᱟᱵᱟᱫᱽ ᱟᱨ ᱵᱟᱸᱠᱩᱲᱟ ᱡᱮᱞᱟ ᱨᱮᱱ 1 ᱞᱟᱠᱷ ᱧᱮᱞᱮ ᱨᱟᱥᱟ ᱵᱮᱵᱚᱥᱟᱭᱤ ᱠᱚ ᱩᱯᱠᱟᱹᱨᱚᱜᱼᱟ ᱢᱮᱱᱛᱮ ᱟᱸᱥ ᱡᱚᱜᱟᱣ ᱟᱠᱟᱱᱟ᱾ ᱠᱚᱭᱞᱟ ᱯᱟᱪᱟᱨ ᱜᱷᱚᱴᱚᱱᱟ ᱤᱱᱠᱩᱣᱟᱨᱤ ᱤᱫᱤ ᱠᱟᱛᱮ ᱤᱰᱤ ᱥᱟᱢᱟᱝ ᱨᱮ ᱦᱟᱹᱡᱨᱟᱹ ᱮᱢᱚᱜ ᱫᱤᱥᱟᱹ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱢᱟᱱᱚᱛᱟᱱ ᱚᱵᱷᱤᱥᱮᱠ ᱵᱮᱱᱟᱨᱡᱤ ᱛᱮᱦᱮᱧ ᱫᱤᱞᱞᱤᱭ ᱥᱮᱱ ᱟᱠᱟᱱᱟ᱾ ᱟᱡ ᱫᱚ ᱱᱚᱣᱟ ᱵᱤᱨᱩᱫᱽ ᱛᱮ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱛᱮ ᱥᱮᱱᱚᱜᱼᱟ ᱢᱮᱱᱛᱮ ᱦᱚᱸᱭ ᱢᱮᱱ ᱟᱠᱟᱫᱼᱟ᱾ ᱵᱚᱨ ᱵᱚᱛᱚᱨ ᱦᱚᱪᱚ ᱠᱟᱛᱮ ᱨᱮᱦᱚᱸ ᱟᱠᱚ ᱫᱚ ᱵᱚᱦᱚᱜ ᱵᱟᱝᱠᱚ ᱛᱤᱨᱩᱵᱟ ᱢᱮᱱᱛᱮ ᱩᱱᱤᱭ ᱢᱮᱱ ᱛᱚᱨᱟ ᱠᱮᱫᱼᱟ᱾ ᱦᱟᱞᱮ ᱵᱟᱪᱷᱱᱟᱣ ᱯᱟᱧᱡᱟᱵᱽ ᱥᱚᱨᱠᱟᱨ ᱢᱚᱱᱛᱨᱤ ᱢᱟᱰᱮᱨᱟᱜ ᱯᱩᱭᱞᱩ ᱫᱩᱯᱲᱩᱵ ᱨᱮ ᱯᱚᱱᱚᱛ ᱨᱮᱭᱟᱜ ᱡᱩᱫᱟᱹ ᱡᱩᱫᱟᱹ ᱫᱚᱯᱛᱚᱨ ᱨᱮ 25,000 ᱟᱹᱡᱟᱹᱣᱲᱤ ᱟᱠᱟᱱ ᱴᱷᱟᱶ ᱩᱥᱟᱹᱨᱟ ᱯᱩᱨᱩᱱ ᱠᱟᱜ ᱥᱟᱭᱵᱚᱥᱛᱚ ᱟᱠᱟᱱᱟ᱾ ᱪᱚᱱᱰᱤᱜᱚᱲ ᱨᱮ ᱱᱟᱣᱟ ᱢᱩᱠᱷᱭᱟᱹ ᱢᱚᱱᱛᱨᱤ ᱢᱟᱱᱚᱛᱟᱱ ᱵᱷᱟᱜᱽᱣᱟᱱᱛ ᱢᱟᱱᱟᱜ ᱟᱹᱭᱩᱨ ᱥᱚᱛᱚᱜ ᱛᱮ ᱢᱚᱱᱛᱨᱤ ᱢᱟᱰᱮᱨᱟᱜ ᱫᱩᱯᱲᱩᱵ ᱨᱮ ᱱᱚᱣᱟ ᱥᱟᱭᱵᱚᱥᱛᱚ ᱟᱠᱟᱱᱟ᱾ ᱧᱩᱢ ᱛᱚᱨᱟ ᱞᱮᱠ ᱠᱟᱱᱟ, ᱵᱟᱪᱷᱱᱟᱱᱤ ᱩᱪᱷᱟᱹᱱ ᱡᱟᱨᱯᱟ ᱚᱠᱛᱮ ᱟᱢ ᱟᱫᱢᱤ ᱯᱟᱨᱴᱤ ᱟᱹᱡᱟᱹᱣᱲᱤ ᱟᱠᱟᱱ ᱴᱷᱟᱶ ᱯᱩᱨᱩᱱ ᱠᱟᱜ ᱠᱟᱛᱷᱟᱭ ᱮᱢ ᱞᱮᱫᱼᱟ᱾ ᱵᱤᱞᱚᱢ ᱵᱟᱝ ᱠᱟᱛᱮ ᱟᱹᱰᱤ ᱩᱥᱟᱹᱨᱟ ᱞᱟᱹᱲᱦᱟᱹᱭ ᱵᱚᱱᱫᱚ ᱱᱤᱭᱟᱹ ᱜᱟᱯᱟᱞᱢᱟᱨᱟᱣ ᱮᱦᱚᱵ ᱞᱟᱹᱠᱛᱤ ᱠᱟᱱᱟ ᱢᱮᱱᱛᱮ ᱭᱩᱠᱨᱮᱱ ᱨᱮᱱ ᱫᱤᱥᱚᱢ ᱜᱚᱢᱠᱮ ᱵᱷᱳᱞᱳᱫᱤᱢᱤᱨ ᱡᱮᱞᱮᱱᱥᱠᱤ ᱢᱚᱥᱠᱳ ᱫᱤᱥᱚᱢ ᱴᱷᱮᱱ ᱵᱟᱨᱛᱮᱭ ᱠᱳᱞ ᱟᱠᱟᱫᱼᱟ᱾ ᱢᱟᱱᱚᱛᱟᱱ ᱡᱮᱞᱮᱱᱥᱠᱤ ᱢᱤᱫ ᱵᱷᱤᱰᱤᱭᱳ ᱩᱯᱟᱹᱪᱷᱟᱹᱱ ᱨᱮ ᱢᱮᱱ ᱟᱠᱟᱫᱼᱟ, ᱵᱟᱱᱟᱨ ᱫᱤᱥᱚᱢ ᱢᱩᱫᱽᱨᱮ ᱜᱟᱯᱟᱞᱢᱟᱨᱟᱣ ᱮᱦᱚᱵ ᱨᱮᱭᱟᱜ ᱚᱠᱛᱚ ᱦᱮᱡ ᱟᱠᱟᱱᱟ᱾ ᱭᱩᱠᱨᱮᱱ ᱨᱮᱱ ᱫᱤᱥᱚᱢ ᱜᱚᱢᱠᱮ ᱫᱚ ᱚᱱᱟ ᱫᱤᱥᱚᱢ ᱨᱮᱭᱟᱜ ᱥᱤᱢᱟᱹ ᱥᱟᱵ ᱫᱚᱦᱚ ᱪᱮᱛᱟᱱ ᱦᱚᱸ ᱡᱳᱨ ᱮ ᱮᱢ ᱟᱠᱟᱫᱼᱟ᱾ ᱠᱷᱚᱵᱚᱨ ᱢᱩᱪᱟᱹᱫ ᱞᱟᱦᱟ ᱟᱸᱡᱚᱢᱤᱭᱟᱹ ᱠᱚ ᱴᱷᱮᱱ ᱟᱞᱮᱭᱟᱜ ᱟᱨᱫᱟᱥ, ᱠᱳᱵᱷᱤᱰ-19 ᱩᱱᱩᱪᱟᱹᱲ ᱮᱸᱰᱟᱣ ᱫᱤᱥᱟᱹ ᱱᱚᱣᱟ ᱠᱚ ᱯᱩᱱᱭᱟᱹ ᱱᱮᱭᱟᱢ ᱵᱤᱫᱷᱤ ᱢᱟᱱᱟᱣ ᱵᱟᱛᱟᱣ ᱦᱩᱭᱩᱜᱚᱜᱼᱟ᱾ ᱯᱩᱨᱟᱹ ᱰᱳᱡᱽ ᱴᱤᱠᱟᱹ ᱦᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱞᱟᱹᱠᱛᱤ ᱠᱟᱱᱟ᱾ ᱱᱤᱨᱟᱹᱭ ᱥᱟᱺᱜᱤᱧ ᱵᱩᱡᱟᱹᱭ ᱫᱚᱦᱚ ᱞᱟᱹᱠᱛᱤ ᱠᱟᱱᱟ᱾ ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱵᱟᱹᱵᱩ ᱪᱚᱪᱮᱨᱮᱡ ᱛᱮᱢ ᱦᱟᱨᱟᱭᱮᱱ, ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ, ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱠᱷᱟᱛᱟ ᱠᱚᱞᱚᱢ ᱥᱟᱵ ᱠᱟᱛᱮ ᱚᱞᱚᱜ ᱵᱟᱹᱵᱩ ᱥᱮᱬᱟᱭ ᱢᱮ᱾ ᱠᱷᱟᱛᱟ ᱢᱟᱨᱥᱟᱞ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱵᱟᱦᱟ ᱢᱟᱜ ᱢᱚᱬᱮ ᱨᱮᱭᱟᱜ ᱠᱟᱛᱷᱟ᱾ ᱛᱷᱩᱛᱤᱭᱮᱫᱟᱭ ᱵᱤᱡᱚᱭ ᱠᱨᱤᱥᱱᱚ ᱥᱚᱨᱮᱱ᱾ ᱥᱟᱹᱨᱤ ᱥᱤᱨᱡᱚᱱ ᱫᱷᱟᱹᱨᱛᱤ ᱯᱩᱨᱤ ᱨᱮ ᱢᱟᱹᱱ ᱢᱟᱹᱱ ᱛᱮ ᱥᱮᱴᱮᱨᱚᱜᱼᱟ 12 ᱪᱟᱸᱫᱚ ᱨᱮᱭᱟᱜ 12 ᱜᱚᱴᱟᱝ ᱨᱩᱯ᱾ ᱚᱱᱟ ᱨᱩᱯ ᱨᱚᱝ ᱛᱟᱞᱟᱨᱮ ᱛᱚᱞ ᱢᱮᱱᱟᱜᱼᱟ ᱟᱵᱚ ᱠᱷᱮᱨᱣᱟᱞ ᱦᱚᱯᱚᱱᱟᱜ ᱡᱟᱹᱛᱤ ᱥᱚᱢᱟᱡᱽ ᱨᱮᱭᱟᱜ ᱵᱩᱱᱤᱭᱟᱹᱫ᱾ ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱟᱹᱨᱤᱪᱟᱹᱞᱤ ᱞᱮᱠᱟᱛᱮ ᱢᱮᱱᱟᱜᱼᱟ 12 ᱪᱟᱸᱫᱚ ᱨᱮ ᱥᱟᱞᱮ ᱠᱤ ᱥᱟᱞᱮ ᱵᱚᱸᱜᱟ ᱵᱩᱨᱩ ᱫᱮᱵᱟ ᱥᱮᱵᱟ ᱠᱚ ᱨᱮᱭᱟᱜ ᱡᱩᱫᱟᱹ ᱡᱩᱫᱟᱹ ᱥᱮᱨᱣᱟ᱾ ᱢᱟᱹᱱᱢᱤ ᱡᱤᱣᱤ ᱨᱮ ᱧᱟᱢᱚᱜᱼᱟ ᱦᱟᱨᱠᱮᱛ ᱥᱟᱥᱮᱛ, ᱧᱟᱢᱚᱜᱼᱟ ᱫᱩᱠ ᱵᱤᱯᱚᱫ ᱛᱚᱦᱚᱫ ᱦᱟᱲᱟᱜ, ᱡᱚᱴᱟᱜᱼᱟ ᱟᱡᱟᱨ ᱵᱤᱡᱟᱹᱨ᱾ ᱱᱚᱣᱟ ᱠᱚ ᱫᱟᱨᱟᱢ ᱞᱟᱹᱜᱤᱫ ᱛᱮᱜᱮ ᱥᱮ ᱯᱟᱨᱟᱝᱜᱚᱛ ᱧᱟᱢᱚᱜ ᱞᱟᱹᱜᱤᱫ ᱛᱮᱜᱮ ᱵᱚᱱ ᱫᱮᱵᱟ ᱥᱮᱵᱟ ᱟᱠᱚᱣᱟ ᱵᱚᱸᱜᱟ ᱵᱩᱨᱩ᱾ ᱚᱱᱟ ᱞᱮᱠᱟᱛᱮ ᱢᱮᱱᱟᱜ ᱛᱟᱵᱚᱱᱟ ᱵᱟᱦᱟ, ᱥᱚᱨᱦᱟᱭ, ᱡᱟᱱᱛᱷᱟᱲ, ᱮᱨᱚᱜ, ᱤᱨᱚᱜ, ᱢᱟᱜᱽ ᱥᱤᱢ, ᱠᱟᱨᱟᱢ, ᱡᱚᱢᱥᱤᱢ ᱵᱚᱸᱜᱟ ᱮᱢᱟᱱ᱾ ᱢᱟᱜ ᱢᱚᱬᱮ ᱫᱚ ᱵᱟᱦᱟ ᱵᱚᱸᱜᱟ ᱨᱮᱭᱟᱜ ᱜᱮ ᱢᱤᱫ ᱦᱟᱹᱴᱤᱧ᱾ ᱵᱚᱸᱜᱟ ᱵᱩᱨᱩ ᱠᱚᱦᱚᱸ ᱵᱟᱦᱟ ᱞᱮᱠᱟᱜᱮ, ᱵᱟᱦᱟ ᱫᱚ ᱥᱟᱞᱮ ᱠᱤ ᱥᱟᱞᱮ, ᱱᱟᱣᱟ ᱜᱮᱞᱮ ᱱᱟᱣᱟ ᱵᱟᱦᱟ, ᱵᱚᱸᱜᱟ ᱵᱩᱨᱩ ᱴᱷᱮᱱ ᱩᱭᱩᱜ ᱢᱟᱲᱟᱝ ᱠᱟᱛᱮ ᱟᱵᱚ ᱵᱚᱱ ᱱᱟᱹᱢᱟᱹᱭᱚᱜᱼᱟ᱾ ᱢᱮᱱᱠᱷᱟᱱ ᱢᱟᱜ ᱢᱚᱬᱮ ᱫᱚ ᱡᱤᱣᱤ ᱡᱟᱹᱛᱤ ᱨᱮ ᱟᱛᱳ ᱦᱚᱲ ᱫᱩᱠ ᱯᱟᱯ ᱱᱟᱲᱟ ᱯᱤᱲᱟᱹ ᱠᱚ ᱧᱟᱢ ᱞᱮᱠᱷᱟᱱ ᱯᱟᱨᱟᱝᱜᱚᱛ ᱧᱟᱢᱚᱜ ᱞᱟᱹᱜᱤᱫ ᱛᱮ ᱵᱚᱸᱜᱟ ᱵᱩᱨᱩ ᱵᱚᱱ ᱜᱚᱜ ᱵᱷᱟᱹᱨᱤᱭᱟᱹ ᱟᱠᱚᱣᱟ᱾ ᱟᱫᱚ ᱫᱩᱠ ᱯᱟᱯ ᱱᱟᱲᱟ ᱯᱤᱲᱟᱹ ᱠᱷᱚᱱ ᱵᱚᱸᱜᱟ ᱵᱩᱨᱩ ᱫᱟᱲᱮ ᱛᱮᱵᱚᱱ ᱫᱳᱜ ᱫᱟᱨᱟᱢ ᱞᱮᱱᱠᱷᱟᱱ ᱦᱟᱞᱟ ᱫᱳᱜ ᱞᱟᱲᱟ ᱫᱳᱜᱚᱜ ᱞᱟᱹᱜᱤᱫ ᱛᱮ ᱢᱟᱜ ᱢᱚᱬᱮ ᱞᱮᱠᱟᱛᱮ ᱵᱚᱸᱜᱟ ᱵᱩᱨᱩ ᱵᱚᱱ ᱯᱮᱨᱮᱡ ᱠᱚᱣᱟ᱾ ᱠᱩᱠᱞᱤ ᱥᱮᱴᱮᱨᱚᱜᱼᱟ, ᱢᱟᱜ ᱢᱚᱬᱮ ᱫᱚ ᱛᱤᱥ ᱥᱤᱨᱡᱟᱹᱣ ᱞᱮᱱᱟ ᱥᱮ ᱚᱠᱚᱭᱮ ᱮᱦᱚᱵ ᱞᱮᱫᱟ? ᱢᱮᱱᱠᱷᱟᱱ ᱚᱠᱚᱭ ᱵᱚᱱ ᱠᱩᱞᱤᱭᱮᱭᱟ ᱚᱱᱟ ᱠᱟᱛᱷᱟ? ᱚᱠᱟᱨᱮ ᱢᱮᱱᱟᱜᱼᱟ ᱛᱚᱞ, ᱚᱠᱟᱨᱮ ᱢᱮᱱᱟᱜᱼᱟ ᱚᱞ? ᱦᱮᱸ, ᱯᱩᱛᱷᱤ ᱯᱚᱛᱚᱵ ᱠᱚᱨᱮ ᱚᱞ ᱵᱟᱹᱱᱩᱜ ᱨᱮᱦᱚᱸ ᱟᱵᱚᱣᱟᱜ ᱵᱚᱸᱜᱟ ᱥᱮᱨᱮᱧ ᱥᱮ ᱚᱬᱦᱮ ᱨᱮ ᱚᱞ ᱟᱠᱟᱫ ᱞᱮᱠᱟᱜᱮ ᱜᱩᱛᱩ ᱜᱟᱞᱟᱝ ᱢᱮᱱᱟᱜᱼᱟ᱾ ᱢᱟᱜ ᱢᱚᱬᱮ ᱨᱮᱱᱟᱜ ᱠᱟᱛᱷᱟ ᱵᱩᱡᱽ ᱞᱟᱹᱜᱤᱫ ᱛᱮᱫᱚ ᱫᱷᱟᱹᱨᱛᱤ ᱥᱤᱨᱡᱚᱱ ᱢᱟᱹᱱᱢᱤ ᱥᱤᱨᱵᱚᱱ ᱨᱮᱱᱟᱜ ᱯᱷᱮᱰᱟᱛ ᱥᱮᱫ ᱨᱩᱣᱟᱹᱲ ᱦᱩᱭᱩᱜ ᱛᱟᱵᱚᱱᱟ᱾ ᱫᱤᱥᱟᱹ ᱨᱩᱣᱟᱹᱲ ᱦᱩᱭᱩᱜ ᱛᱟᱵᱚᱱᱟ ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟᱛᱮ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱨᱮᱱᱟᱜ ᱠᱟᱛᱷᱟ᱾ ᱴᱷᱟᱹᱠᱩᱨᱟᱜ ᱦᱩᱫᱤᱥ ᱞᱮᱠᱟᱛᱮ ᱟᱨ ᱞᱤᱴᱟᱹ ᱜᱚᱸᱥᱟᱭᱟᱜ ᱠᱩᱨᱩᱢᱩᱴᱩ ᱛᱮ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱟᱨ ᱢᱟᱹᱱᱢᱤ ᱥᱤᱨᱡᱚᱱ ᱥᱟᱹᱨᱤ ᱞᱮᱱᱟ᱾ ᱩᱱᱤᱜᱮ ᱡᱟᱹᱛ ᱡᱟᱱᱟᱢ ᱠᱷᱚᱱ ᱜᱩᱡᱩᱜ ᱦᱟᱹᱵᱤᱡ ᱥᱚᱢᱟᱡᱽ ᱨᱮ ᱞᱟᱜᱟᱜ ᱞᱚᱲᱟᱜ ᱡᱚᱛᱚᱣᱟᱜ ᱮ ᱩᱫᱩᱜ ᱦᱚᱴᱚ ᱟᱠᱟᱫ ᱵᱚᱱᱟ᱾ ᱟᱵᱚᱣᱟᱜ ᱥᱟᱥᱛᱚᱨ ᱠᱟᱛᱷᱟ ᱨᱮ ᱢᱮᱱᱟᱜᱼᱟ, ᱵᱟᱝᱢᱟ ᱫᱮᱵᱚᱝᱥᱤ ᱚᱲᱟᱜ ᱨᱮ ᱞᱤᱴᱟᱹ ᱪᱷᱩᱛ ᱵᱩᱠᱩᱛᱮ ᱪᱟᱞᱟᱣ ᱞᱮᱫ ᱨᱮ ᱢᱟᱨᱟᱝ ᱫᱟᱹᱭ ᱞᱤᱴᱟᱹᱭ ᱞᱟᱜᱟ ᱞᱮᱫᱮᱭᱟ᱾ ᱩᱥᱟᱹᱫ ᱠᱟᱛᱮ ᱞᱤᱴᱟᱹ ᱯᱟᱛᱟᱞᱯᱩᱨᱤ ᱛᱮ ᱵᱚᱞᱚᱭᱮᱱᱟᱭ᱾ ᱯᱟᱛᱟᱞᱯᱩᱨᱤ ᱨᱮᱱ ᱡᱤᱵᱽᱼᱡᱤᱭᱟᱹᱞᱤ ᱞᱤᱴᱟᱹ ᱧᱟᱢ ᱠᱟᱛᱮ ᱟᱹᱰᱤ ᱠᱚ ᱨᱟᱹᱥᱠᱟᱹᱭᱮᱱᱟ᱾ ᱞᱤᱴᱟᱹ ᱜᱚᱸᱥᱟᱭ ᱫᱚ ᱯᱟᱛᱟᱞᱯᱩᱨᱤ ᱨᱮᱱ ᱨᱟᱡᱽ ᱮᱱᱟᱭ᱾ ᱞᱤᱴᱟᱹ ᱵᱟᱹᱱᱩᱜ ᱜᱮᱛᱮ ᱥᱚᱨᱚᱜᱽᱯᱩᱨᱤ ᱪᱟᱹᱣᱨᱤᱭᱟ ᱢᱮᱞᱟ ᱱᱤᱥᱩᱱ ᱮᱱᱟ, ᱥᱟᱶ ᱥᱟᱶᱛᱮ ᱫᱷᱟᱹᱨᱛᱤᱯᱩᱨᱤ ᱧᱩᱛᱟᱹᱛ ᱞᱮᱱᱟ᱾ ᱫᱮᱵᱟᱞᱳᱠ ᱠᱚ ᱟᱹᱰᱤ ᱵᱷᱟᱵᱽᱱᱟ ᱨᱮᱠᱚ ᱯᱟᱲᱟᱣ ᱮᱱᱟ᱾ ᱟᱫᱚ ᱴᱷᱟᱹᱠᱩᱨ ᱞᱤᱴᱟᱹ ᱯᱟᱸᱡᱟ ᱟᱹᱜᱩᱭ ᱞᱟᱹᱜᱤᱫ ᱛᱮ ᱢᱟᱨᱟᱝ ᱫᱟᱹᱭᱮ ᱵᱷᱮᱡᱟ ᱠᱮᱫᱮᱭᱟ᱾ ᱞᱤᱴᱟᱹ ᱢᱟ ᱯᱟᱛᱟᱞᱯᱩᱨᱤ ᱨᱮ ᱥᱟᱛ ᱠᱟᱯᱟᱴ ᱵᱷᱤᱛᱨᱤ ᱨᱮ ᱨᱟᱡᱽ ᱟᱠᱟᱱ ᱟᱨ ᱠᱩᱲᱤ ᱵᱚᱸᱜᱟ ᱫᱟᱹᱨᱩᱣᱟᱱ ᱞᱮᱠᱟ ᱛᱮᱠᱚ ᱮᱥᱮᱫ ᱟᱠᱟᱫᱮᱭᱟ᱾ ᱩᱱᱨᱮ ᱢᱟᱨᱟᱝ ᱫᱟᱹᱭᱮ ᱚᱬᱦᱮ ᱞᱮᱫᱟ᱾ ᱫᱷᱤᱨᱤ ᱜᱚᱲ ᱥᱤᱱᱤ ᱨᱮᱲᱮ ᱨᱮᱲᱮ ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱡᱷᱤᱡ ᱟᱹᱧ ᱢᱮ ᱪᱷᱤᱛᱟᱹ ᱦᱳ, ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱵᱟᱝ ᱡᱷᱤᱡᱚᱜ ᱪᱷᱤᱛᱟᱹ ᱦᱳ, ᱱᱚᱛᱮ ᱫᱷᱤᱨᱤ ᱜᱚᱲ ᱥᱤᱱᱤ᱾ ᱵᱟᱝ ᱞᱟᱰᱟᱜᱚᱜ ᱵᱚᱭᱚ ᱦᱳ, ᱱᱚᱛᱮ ᱫᱷᱤᱨᱤ ᱜᱚᱲ ᱥᱤᱱᱤ᱾ ᱫᱷᱤᱨᱤ ᱜᱚᱲ ᱥᱤᱱᱤ ᱨᱮᱲᱮ ᱨᱮᱲᱮ ᱱᱚᱛᱮ ᱫᱷᱤᱨᱤ ᱜᱚᱲ ᱥᱤᱱᱤ᱾ ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱢᱟᱨᱟᱝ ᱫᱟᱹᱭ ᱪᱷᱤᱛᱟᱹ ᱠᱟᱹᱯᱩ ᱦᱤᱥᱤ ᱰᱩᱢᱱᱤ ᱫᱟᱱᱜᱤ ᱯᱩᱲᱜᱤ ᱡᱷᱚᱛᱚᱭ ᱧᱩᱢ ᱯᱩᱨᱟᱹᱣ ᱠᱮᱫ ᱠᱚᱣᱟ᱾ ᱮᱱ ᱨᱮᱦᱚᱸ ᱞᱤᱴᱟᱹ ᱵᱟᱭ ᱩᱰᱩᱝ ᱞᱮᱱᱟ᱾ ᱩᱱᱨᱮ ᱢᱟᱨᱟᱝ ᱫᱟᱹᱭ ᱟᱨᱦᱚᱸᱭ ᱚᱬᱦᱮ ᱠᱮᱫᱟ᱾ ᱠᱟᱹᱯᱤ ᱢᱟ ᱠᱟᱹᱯᱤ ᱦᱳ, ᱥᱟᱢᱟᱞᱚᱢ ᱠᱟᱹᱯᱤ ᱛᱚᱲᱟ ᱢᱟ ᱛᱚᱲᱟ ᱦᱳ, ᱨᱟᱸᱜᱟᱹᱭ ᱢᱟ ᱛᱚᱲᱟ᱾ ᱚᱠᱚᱭ ᱢᱮᱫᱚᱭ ᱜᱚᱜ ᱠᱮᱫᱮ ᱦᱳ ᱥᱟᱢᱟᱞᱚᱢ ᱠᱟᱹᱯᱤ, ᱚᱠᱚᱭ ᱢᱮᱫᱚᱭ ᱦᱚᱵᱚᱨ ᱠᱮᱫᱮ ᱦᱳ ᱨᱟᱸᱜᱟᱹᱭ ᱢᱟ ᱛᱚᱲᱟ᱾ ᱢᱟᱨᱟᱝ ᱫᱮᱣᱟᱭ ᱜᱚᱜ ᱠᱮᱫᱮ ᱦᱳ ᱥᱟᱢᱟᱞᱚᱢ ᱠᱟᱹᱯᱤ, ᱵᱳᱭᱳ ᱜᱮᱫᱚᱭ ᱦᱚᱵᱚᱨ ᱠᱮᱫᱮ ᱦᱳ ᱨᱟᱸᱜᱟᱹᱭ ᱢᱟ ᱛᱚᱲᱟ᱾ ᱠᱟᱹᱯᱤ ᱢᱟ ᱠᱟᱹᱯᱤ ᱦᱳ ᱱᱮ ᱵᱤᱞᱤ ᱫᱮᱵᱟᱞᱟᱝ, ᱛᱚᱲᱟ ᱢᱟ ᱛᱚᱲᱟ ᱦᱳ ᱱᱮ ᱡᱮᱜᱮᱫ ᱡᱮᱜᱮᱫ᱾ ᱜᱚᱜ ᱛᱮᱦᱚᱸᱭ ᱜᱚᱜ ᱠᱮᱫ ᱦᱳ ᱥᱟᱢᱟᱞᱚᱢ ᱠᱟᱹᱯᱤ, ᱦᱚᱵᱚᱨ ᱛᱮᱦᱚᱸᱭ ᱦᱚᱵᱚᱨ ᱠᱮᱫ ᱦᱳ ᱨᱟᱸᱜᱟᱹᱭ ᱢᱟ ᱛᱚᱲᱟ᱾ ᱩᱱᱨᱮ ᱞᱤᱴᱟᱹ ᱠᱟᱹᱯᱤ ᱜᱚᱜ ᱠᱟᱛᱮ ᱩᱰᱩᱝ ᱦᱮᱡ ᱮᱱᱟ᱾ ᱞᱤᱴᱟᱹ ᱢᱟᱨᱟᱝ ᱫᱟᱹᱭᱮ ᱠᱩᱞᱤ ᱜᱚᱴᱟ ᱞᱮᱫᱮᱭᱟ, ᱡᱟᱦᱟᱸ ᱡᱩᱜᱽ ᱡᱟᱦᱟᱸ ᱠᱟᱞ ᱢᱟᱹᱱᱢᱤ ᱫᱩᱠ ᱵᱤᱯᱚᱫ ᱨᱮᱠᱚ ᱯᱟᱲᱟᱣ ᱞᱮᱱᱠᱷᱟᱱ ᱥᱤᱢ ᱢᱮᱨᱚᱢ ᱥᱩᱠᱨᱤ ᱠᱩᱴᱟᱹᱢ ᱰᱟᱹᱝᱨᱤ ᱛᱮᱠᱚ ᱫᱮᱵᱟ ᱥᱮᱵᱟ ᱵᱚᱱᱟ᱾ ᱥᱟᱹᱨᱤ ᱠᱚ ᱫᱷᱚᱨᱚᱢᱟ, ᱥᱟᱨᱡᱚᱢ ᱠᱚ ᱡᱟᱦᱮᱨᱟ, ᱢᱚᱬᱮ ᱠᱷᱤ ᱱᱟᱹᱴᱩᱣᱟᱹ ᱥᱩᱛᱟᱹᱢ ᱠᱚ ᱛᱤᱡᱟ᱾ ᱱᱚᱣᱟ ᱠᱚ ᱡᱩᱫᱤᱢ ᱵᱟᱛᱟᱣᱟ ᱪᱟᱞᱟᱜ ᱟᱹᱧ, ᱟᱨ ᱵᱟᱝᱠᱷᱟᱱ ᱤᱧ ᱫᱚ ᱵᱟᱹᱧ ᱨᱩᱣᱟᱹᱲᱟ᱾ ᱢᱟᱨᱟᱝ ᱫᱟᱹᱭ ᱦᱮᱸ ᱥᱟᱹᱨᱤᱭᱟᱫᱟ᱾ ᱞᱤᱴᱟᱹ ᱜᱚᱸᱥᱟᱭ ᱥᱟᱢᱟᱞᱚᱢ ᱠᱟᱹᱯᱤ ᱜᱚᱜ ᱠᱟᱛᱮ ᱦᱤ ᱦᱤ ᱠᱟᱛᱮ ᱢᱟᱨᱟᱝ ᱫᱟᱹᱭ ᱨᱟᱸᱜᱟᱹᱱᱤ ᱛᱚᱲᱟ ᱦᱚᱵᱚᱨ ᱠᱟᱛᱮ ᱥᱚᱨᱚᱜᱽᱯᱩᱨᱤ ᱠᱤᱱ ᱨᱟᱠᱟᱵ ᱮᱱᱟ᱾ ᱩᱱᱨᱮ ᱴᱷᱟᱹᱠᱩᱨᱮ ᱢᱮᱱ ᱠᱮᱫᱟ, ᱟᱢ ᱫᱚ ᱫᱷᱟᱹᱨᱛᱤ ᱨᱮ ᱢᱟᱹᱱᱢᱤ ᱟᱢ ᱞᱟᱹᱜᱤᱫ ᱛᱮᱠᱚ ᱠᱚᱭᱚᱜ ᱦᱚᱨ ᱟᱠᱟᱫᱟ, ᱟᱢ ᱵᱮᱜᱚᱨ ᱫᱷᱟᱹᱨᱛᱤ ᱨᱮᱱ ᱢᱟᱹᱱᱢᱤ ᱵᱟᱠᱚ ᱛᱟᱦᱮᱸ ᱫᱟᱲᱮᱭᱟᱜ ᱠᱟᱱᱟ᱾ ᱩᱱᱨᱮ ᱡᱚᱛᱚ ᱨᱮᱭᱟᱜ ᱱᱮᱭᱟᱢ ᱱᱮᱢᱟᱪᱟᱨ ᱞᱮᱠᱟᱛᱮ ᱱᱟᱹᱴᱩᱣᱟᱹ ᱥᱩᱛᱟᱹᱢ ᱛᱤᱡ ᱠᱟᱛᱮ ᱯᱷᱟᱹᱜᱩᱱ ᱠᱩᱱᱟᱹᱢᱤ ᱨᱮ ᱥᱟᱹᱨᱤ ᱥᱟᱶ ᱛᱚᱯᱚᱞ ᱠᱟᱛᱮ ᱚᱱᱟ ᱥᱟᱨᱡᱚᱢ ᱵᱩᱴᱟᱹᱨᱮ ᱟᱜ ᱥᱟᱨ ᱠᱟᱹᱯᱤ ᱴᱮᱸᱰᱟᱨ ᱠᱟᱛᱮ ᱥᱟᱠᱚᱢ ᱥᱤᱠᱲᱤ ᱫᱟᱹᱣᱲᱟᱹ ᱡᱚᱱᱚᱜ ᱫᱚᱦᱚ ᱠᱟᱛᱮ ᱥᱟᱹᱜᱩᱱ ᱴᱷᱤᱞᱤ ᱫᱚᱲᱚᱢ ᱠᱟᱛᱮ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱥᱟᱢᱟᱝ ᱨᱮ ᱫᱷᱚᱨᱚᱢ ᱥᱟᱶ ᱠᱚ ᱛᱚᱯᱚᱞ ᱮᱱᱟ᱾ ᱩᱱ ᱠᱷᱚᱱ ᱜᱮ ᱵᱟᱝᱢᱟ ᱵᱚᱸᱜᱟ ᱵᱩᱨᱩ ᱨᱮᱱᱟᱜ ᱮᱛᱚᱦᱚᱵ᱾ ᱢᱟᱜ ᱢᱚᱬᱮ ᱨᱮᱭᱟᱜ ᱮᱛᱚᱦᱚᱵ ᱞᱮᱠᱟᱛᱮ ᱟᱸᱡᱚᱢᱚᱜᱼᱟ, ᱫᱷᱟᱹᱨᱛᱤ ᱨᱮ ᱢᱟᱹᱱᱢᱤ ᱠᱚ ᱥᱟᱸᱜᱮ ᱟᱠᱟᱱᱟ, ᱦᱤᱲᱤᱧ ᱟᱠᱟᱫᱟ ᱠᱚ ᱵᱚᱸᱜᱟ ᱵᱩᱨᱩ ᱠᱟᱛᱷᱟ, ᱦᱤᱲᱤᱧ ᱟᱠᱟᱫᱮᱭᱟ ᱠᱚ ᱥᱤᱥᱤᱨᱡᱟᱹᱣᱤᱡ᱾ ᱵᱟᱝᱢᱟ ᱱᱚᱝᱠᱟᱱ ᱚᱠᱛᱚ ᱨᱮ ᱥᱮᱸᱫᱽᱨᱟ ᱠᱚ ᱪᱟᱞᱟᱣ ᱞᱮᱱᱟ᱾ ᱥᱮᱸᱫᱽᱨᱟ ᱥᱮᱸᱫᱽᱨᱟ ᱛᱮ ᱱᱚᱝᱠᱟᱱ ᱵᱤᱨ ᱨᱮᱠᱚ ᱵᱚᱞᱚᱭᱮᱱᱟ, ᱡᱟᱦᱟᱸ ᱥᱮᱫ ᱜᱮᱠᱚ ᱪᱟᱞᱟᱜ, ᱵᱤᱨ ᱟᱨ ᱵᱤᱨ, ᱵᱤᱨ ᱨᱮᱱᱟᱜ ᱢᱩᱪᱟᱹᱫ ᱜᱮ ᱵᱟᱠᱚ ᱧᱟᱢᱟ᱾ ᱫᱟᱨᱮ ᱠᱚᱨᱮ ᱫᱮᱡ ᱵᱟᱲᱟ ᱠᱟᱛᱮ ᱠᱚ ᱠᱚᱭᱚᱜ ᱵᱟᱲᱟ ᱞᱮᱫᱟ, ᱮᱱ ᱨᱮᱦᱚᱸ ᱦᱚᱨ ᱰᱟᱦᱟᱨ ᱵᱟᱝ ᱠᱚ ᱧᱮᱞ ᱧᱟᱢᱟ᱾ ᱚᱠᱚᱭ ᱪᱚᱭ ᱥᱤᱧ ᱮᱥᱮᱫ ᱟᱠᱟᱫ ᱞᱮᱠᱟ ᱠᱚ ᱟᱴᱠᱟᱨ ᱠᱮᱫᱟ᱾ ᱱᱚᱛᱮ ᱛᱟᱲᱟᱢ ᱛᱮᱦᱚᱸ ᱠᱚ ᱞᱟᱸᱜᱟ ᱟᱠᱟᱱᱟ᱾ ᱩᱱᱨᱮ ᱵᱚᱸᱜᱟ ᱵᱩᱨᱩ ᱠᱚ ᱩᱭᱦᱟᱹᱨ ᱞᱮᱫ ᱠᱚᱣᱟ, ᱢᱮᱱ ᱞᱮᱫᱟ ᱠᱚ, "ᱢᱟ ᱜᱚᱸᱥᱟᱭ, ᱱᱚᱣᱟ ᱫᱩᱠ ᱵᱤᱯᱚᱫ ᱠᱷᱚᱱ ᱯᱟᱨᱚᱢ ᱠᱟᱞᱮ ᱯᱮ, ᱦᱚᱨ ᱰᱟᱦᱟᱨ ᱞᱮ ᱧᱟᱢ ᱢᱟ, ᱫᱤᱥᱚᱢ ᱞᱮ ᱨᱩᱣᱟᱹᱲ ᱞᱮᱱᱠᱷᱟᱱ ᱫᱷᱩᱲᱤ ᱛᱤ ᱫᱷᱩᱲᱤ ᱡᱟᱸᱜᱟ ᱛᱮᱞᱮ ᱮᱢ ᱠᱟᱛᱟ ᱯᱮᱭᱟ᱾" ᱚᱱᱠᱟ ᱨᱚᱲ ᱵᱟᱲᱟ ᱠᱟᱛᱮ ᱞᱟᱸᱜᱟ ᱛᱮ ᱵᱤᱨ ᱵᱷᱤᱛᱨᱤ ᱢᱟᱱ ᱫᱟᱨᱮ ᱵᱩᱴᱟᱹ ᱨᱮᱠᱚ ᱡᱟᱹᱯᱤᱫ ᱠᱮᱫᱟ᱾ ᱥᱮᱛᱟᱜ ᱮᱱ ᱠᱷᱟᱱ ᱛᱩᱜ ᱪᱮᱬᱮ ᱥᱮᱥᱟᱜ ᱫᱟᱨᱮ ᱪᱚᱴ ᱨᱮ ᱨᱟᱜ ᱠᱮᱫᱟ, ᱵᱟᱲᱮ ᱫᱟᱨᱮ ᱠᱷᱚᱠᱨᱚ ᱨᱮ ᱜᱚᱛᱨᱚᱫ ᱮ ᱥᱟᱦᱮᱫ ᱠᱮᱫᱟ᱾ ᱦᱮᱸᱥᱟᱜ ᱢᱟᱜ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱞᱮ᱾ ᱵᱟᱲᱮ ᱢᱟ ᱞᱟᱲᱮ ᱨᱮ ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱟᱸᱡᱚᱢ ᱢᱮᱥᱮ ᱱᱟᱭᱠᱮ ᱮᱨᱟ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱤᱱᱟᱛᱮᱱ ᱢᱮᱥᱮ ᱱᱟᱭᱠᱮ ᱮᱨᱟ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱟᱸᱡᱚᱢ ᱛᱮᱦᱚᱧ ᱟᱸᱡᱚᱢ ᱠᱮᱫ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱟᱛᱮᱱ ᱛᱮᱦᱚᱧ ᱟᱛᱮᱱ ᱠᱮᱫ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱫᱮᱥᱮ ᱪᱚᱝ ᱱᱟᱪᱩᱨᱮᱱ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱫᱤᱥᱚᱢ ᱪᱚᱝ ᱵᱤᱦᱩᱨᱮᱱ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱟᱹᱪᱩᱨ ᱛᱮᱦᱚᱸ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜᱮ ᱞᱮᱱ᱾ ᱵᱤᱦᱩᱨ ᱛᱮᱦᱚᱸ ᱵᱤᱦᱩᱨᱮᱱ ᱡᱟ ᱜᱚᱸᱥᱟᱭ ᱜᱚᱛᱚᱨ ᱫᱚᱭ ᱥᱟᱦᱮᱫ ᱞᱮᱱ᱾ ᱛᱩᱫ ᱪᱮᱬᱮᱭᱟᱜ ᱨᱟᱜ ᱜᱩᱛᱨᱩᱫ ᱟᱨ ᱥᱟᱦᱮᱫ ᱛᱮᱠᱚ ᱮᱵᱷᱮᱱ ᱪᱮᱴᱷᱟᱭᱮᱱᱟ᱾ ᱫᱤᱥᱟᱹ ᱧᱟᱢ ᱠᱮᱫᱟ ᱠᱚ ᱫᱩᱠ ᱵᱤᱯᱚᱫ ᱨᱮᱭᱟᱜ ᱠᱟᱛᱷᱟ᱾ ᱧᱮᱞ ᱧᱟᱢ ᱠᱮᱫᱮᱭᱟ ᱠᱚ ᱯᱩᱨᱩᱵ ᱱᱟᱠᱷᱟ ᱵᱩᱨᱩ ᱪᱚᱴ ᱨᱮ ᱵᱮᱲᱟᱭ ᱨᱟᱠᱟᱵ ᱠᱟᱱᱟ᱾ ᱩᱱᱨᱮ ᱱᱚᱝᱠᱟ ᱠᱚ ᱨᱚᱲ ᱟᱠᱟᱫᱟ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱚᱠᱚᱭ ᱢᱮᱫᱚᱭ ᱨᱟᱠᱟᱵ ᱞᱮᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱥᱤᱧ ᱵᱚᱸᱜᱟᱭ ᱨᱟᱠᱟᱵ ᱞᱮᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱢᱟᱨᱟᱝ ᱫᱮᱣᱟᱭ ᱴᱩᱸᱰᱟᱹᱝ ᱠᱟᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱪᱤᱠᱟᱹᱲ ᱪᱟᱸᱫᱚᱭ ᱨᱟᱠᱟᱵ ᱠᱟᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱧᱮᱞ ᱧᱟᱢ ᱠᱮᱫᱟ ᱠᱚ ᱦᱚᱨ ᱰᱟᱦᱟᱨ, ᱨᱩᱣᱟᱹᱲ ᱮᱱᱟ ᱠᱚ ᱟᱛᱳ ᱫᱤᱥᱚᱢ᱾ ᱵᱚᱸᱜᱟ ᱵᱩᱨᱩ ᱨᱮᱭᱟᱜ ᱠᱚ ᱨᱤᱠᱟᱹ ᱠᱮᱫᱟ, ᱢᱮᱱᱠᱷᱟᱱ ᱥᱟᱫᱚᱢ ᱪᱟᱛᱚᱢ ᱵᱚᱸᱜᱟ ᱵᱩᱨᱩ ᱴᱷᱮᱱ ᱡᱚᱛᱚᱣᱟᱜ ᱠᱩᱞᱤ ᱜᱚᱴᱟ ᱠᱟᱛᱮ ᱵᱟᱹᱭᱥᱟᱹᱠᱷ ᱠᱩᱱᱟᱹᱢᱤ ᱨᱮ ᱢᱟᱜ ᱢᱚᱬᱮ ᱨᱮᱱᱟᱜ ᱠᱚ ᱨᱤᱠᱟᱹ ᱞᱮᱫᱟ᱾ ᱩᱱ ᱠᱷᱚᱱ ᱜᱮ ᱵᱟᱹᱭᱥᱟᱹᱠᱷ ᱠᱩᱱᱟᱹᱢᱤ ᱠᱷᱚᱱ ᱟᱢᱵᱟᱵᱚᱛᱤ ᱦᱟᱹᱵᱤᱡ ᱵᱚᱱ ᱢᱟᱜ ᱢᱚᱬᱮᱜ ᱠᱟᱱᱟ᱾ ᱢᱟᱜ ᱢᱚᱬᱮ ᱦᱚᱸ ᱵᱟᱦᱟ ᱞᱮᱠᱟᱜᱮ ᱱᱮᱰᱟ ᱫᱤᱱ ᱦᱤᱞᱳᱜ ᱫᱚ ᱩᱢ ᱟᱨ ᱫᱚᱥᱟᱨ ᱦᱤᱞᱳᱜ ᱫᱚ ᱥᱟᱹᱨᱫᱤ᱾ ᱱᱚᱝᱠᱟ ᱞᱮᱠᱟᱛᱮ ᱵᱚᱸᱜᱟ ᱵᱩᱨᱩ ᱵᱚᱱ ᱥᱮᱵᱟ ᱫᱮᱵᱟ ᱟᱠᱚᱣᱟ᱾ ᱟᱸᱡᱚᱢ ᱠᱮᱫ ᱛᱟᱵᱚᱱᱟᱯᱮ ᱵᱟᱦᱟ ᱢᱟᱜ ᱢᱚᱬᱮ ᱨᱮᱭᱟᱜ ᱠᱟᱛᱷᱟ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤ ᱠᱮᱫᱟᱭ ᱵᱤᱡᱚᱭ ᱠᱨᱤᱥᱱᱚ ᱥᱚᱨᱮᱱ᱾ ᱱᱚᱣᱟ ᱛᱷᱩᱛᱤ ᱫᱚ ᱨᱮᱠᱚᱨᱰᱤᱝ ᱦᱩᱭ ᱞᱮᱱᱟ ᱤᱝᱨᱮᱡᱤ 2009 ᱥᱟᱞᱮ ᱨᱮᱭᱟᱜ ᱢᱮ ᱪᱟᱸᱫᱚ 8 ᱢᱟᱹᱦᱤᱛ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ, ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱟᱸᱡᱚᱢᱚᱜᱼᱟ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱱᱟᱣᱟ ᱥᱟᱛᱟᱢ ᱵᱟᱵᱚᱛ ᱥᱚᱛᱛᱮᱥᱥᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱹᱞᱤᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱹᱞᱤᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾